ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱱᱚᱣᱟ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ, ᱟᱨ ᱥᱟᱱᱟᱢ ᱠᱚᱴᱷᱮᱱ ᱞᱮᱥᱟᱲᱦᱮᱫ ᱜᱮ ᱜᱚᱰ ᱡᱚᱦᱟᱨ᱾ ᱛᱮᱦᱮᱧ ᱫᱚ ᱡᱟᱦᱟᱸᱭ ᱚᱞᱪᱤᱠᱤ ᱵᱤᱨᱳᱫᱷᱤ ᱢᱤᱫᱴᱮᱱ ᱢᱮᱱᱟᱭ ᱛᱟᱵᱚᱱᱟ, ᱛᱚ ᱩᱱᱠᱩ ᱱᱤᱭᱮ ᱜᱮ ᱜᱟᱯᱟᱞᱢᱟᱨᱟᱣ ᱦᱩᱭᱩᱜᱼᱟ, ᱪᱮᱫ ᱠᱚᱠᱚ ᱢᱮᱢᱮᱱ ᱠᱟᱱᱟ᱾ ᱪᱚᱞᱚ ᱛᱟᱦᱚᱞᱮ ᱡᱟᱹᱥᱛᱤ ᱵᱟᱝ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱞᱟᱡᱟᱣ ᱨᱮᱭᱟᱜ ᱫᱚ ᱡᱟᱦᱟᱱ ᱫᱚᱨᱠᱟᱨ ᱜᱮ ᱵᱟᱹᱱᱩᱜᱼᱟ᱾ ᱟᱨ ᱩᱱᱠᱩ ᱚᱠᱚᱭ ᱠᱚᱠᱚ ᱨᱳᱥᱴᱤᱝ ᱠᱟᱱᱟ ᱟᱠᱚᱣᱟᱜ ᱵᱩᱡᱷᱟᱹᱣ ᱨᱮ, ᱟᱨ ᱠᱚ ᱦᱩᱫᱤᱥᱟ ᱯᱟᱥᱮᱡ ᱱᱩᱭ ᱦᱚᱲ ᱵᱚᱛᱚᱨᱚᱜ ᱦᱚᱲ ᱜᱮᱞᱤᱧ ᱵᱟᱝ ᱠᱟᱱᱟ᱾ ᱟᱨ ᱨᱳᱥᱴᱤᱝ ᱠᱟᱱ ᱛᱮ ᱟᱹᱰᱤ ᱨᱟᱹᱥᱠᱟᱹᱧ ᱟᱹᱭᱠᱟᱹᱣ ᱮᱫᱟ, ᱪᱮᱫᱟᱜ ᱡᱮ ᱩᱱᱠᱩ ᱤᱧ ᱠᱚ ᱯᱨᱚᱪᱟᱨ ᱯᱨᱚᱥᱟᱨ ᱫᱤᱧ ᱠᱟᱱᱟ᱾ ᱟᱨ ᱱᱚᱝᱠᱟ ᱛᱮ ᱚᱠᱟ ᱤᱧ ᱵᱟᱰᱟᱭᱟ ᱚᱞᱪᱤᱠᱤ ᱨᱮᱭᱟᱜ ᱵᱟᱹᱲᱤᱡᱼᱟ, ᱚᱱᱟ ᱫᱚ ᱤᱧ ᱫᱚᱧ ᱨᱚᱲ ᱜᱮᱭᱟ᱾ ᱪᱮᱫᱟᱜ ᱡᱮ ᱤᱧ 1998 ᱠᱷᱚᱱ ᱤᱧ ᱱᱚᱣᱟ ᱧᱮᱞ ᱠᱟᱫᱟ, ᱟᱨ ᱱᱤᱛᱚᱜ ᱵᱩᱡᱷᱟᱹᱣ ᱢᱮ 2025 ᱦᱩᱭᱱᱟ, ᱤᱧ ᱚᱞᱪᱤᱠᱤ ᱞᱟᱜᱽ ᱵᱷᱟᱜᱽ ᱱᱚᱣᱟ ᱧᱮᱞ ᱛᱮ ᱤᱧ ᱢᱟᱱᱮ 26-27 ᱥᱟᱞ ᱦᱩᱭᱩᱜ ᱠᱟᱱᱟ᱾ ᱟᱫᱚ ᱤᱧ ᱱᱚᱣᱟ ᱢᱚᱡᱽ ᱛᱤᱧ ᱵᱟᱲᱟᱭᱟ, ᱤᱧ ᱦᱚᱸ ᱚᱞᱪᱤᱠᱤ ᱨᱮᱭᱟᱜ ᱤᱧ ᱯᱨᱚᱪᱟᱨᱮᱫ ᱛᱟᱦᱮᱸᱫ, ᱤᱧ ᱦᱚᱸ ᱚᱞᱪᱤᱠᱤᱧ ᱯᱟᱲᱦᱟᱣᱮᱫ ᱠᱚ ᱛᱟᱦᱮᱸᱫ, ᱢᱮᱱᱠᱷᱟᱱ ᱪᱮᱫ ᱞᱮᱠᱟ ᱤᱧ ᱱᱤᱛᱚᱜ ᱤᱧ ᱵᱚᱫᱚᱞ ᱮᱱᱟ ᱚᱞᱪᱤᱠᱤ ᱵᱟᱰᱟᱭ ᱛᱩᱞᱩᱡ᱾ ᱤᱧ ᱢᱮᱱ ᱠᱮᱭᱟ ᱡᱮ ᱚᱠᱚᱭ ᱠᱚ ᱱᱤᱛᱚᱜ ᱥᱟᱱᱛᱟᱲ ᱯᱟᱨᱜᱟᱱᱟ ᱨᱮ ᱚᱞᱪᱤᱠᱤ ᱯᱮ ᱥᱚᱢᱚᱨᱛᱷᱚᱱ ᱫᱟ, ᱟᱨ ᱚᱞᱪᱤᱠᱤ ᱥᱚᱢᱚᱨᱛᱷᱚᱱ ᱠᱟᱛᱮ ᱤᱧ ᱥᱮ ᱤᱧ ᱞᱮᱠᱟ ᱚᱞᱪᱤᱠᱤ ᱵᱤᱨᱳᱫᱷᱤ ᱦᱚᱲ ᱯᱮ ᱨᱳᱥᱴ ᱮᱫ ᱠᱚᱣᱟ, ᱫᱤᱥᱟᱹ ᱫᱚᱦᱚ ᱠᱟᱜ ᱯᱮ, ᱟᱯᱮ ᱦᱚᱸ 15 ᱥᱟᱞ ᱯᱮ ᱵᱤᱛᱟᱹᱣ ᱞᱮᱠᱷᱟᱱ ᱟᱨ ᱚᱞᱪᱤᱠᱤ ᱢᱚᱡᱽ ᱛᱮᱯᱮ ᱪᱮᱫ ᱞᱮᱠᱷᱟᱱ ᱟᱨ ᱚᱞᱪᱤᱠᱤ ᱥᱟᱞᱟᱜ ᱫᱮᱣᱱᱟᱜᱽᱨᱤ ᱦᱚᱸᱯᱮ ᱪᱮᱫ ᱞᱮᱠᱷᱟᱱ, ᱨᱳᱢᱟᱱ ᱦᱚᱸᱯᱮ ᱪᱮᱫ ᱞᱮᱠᱷᱟᱱ, ᱤᱧ ᱞᱮᱠᱟ ᱯᱮ ᱵᱤᱨᱳᱫᱷᱟ ᱚᱞᱪᱤᱠᱤ᱾ ᱱᱤᱭᱟᱹ ᱢᱮᱢᱮᱱ ᱠᱟᱱᱟ, ᱢᱮᱱ ᱮᱫᱟᱭ ᱡᱮ ᱡᱩᱫᱤ ᱚᱞᱪᱤᱠᱤ ᱫᱮᱵᱽᱱᱟᱜᱚᱨᱤ ᱨᱳᱢᱟᱱ ᱡᱩᱫᱤ ᱯᱮ ᱥᱮᱬᱟᱭᱟ, ᱮᱸᱰᱮᱠᱷᱟᱱ ᱟᱯᱮ ᱦᱚᱸᱯᱮ ᱵᱤᱨᱳᱫᱷᱟ᱾ ᱛᱚ ᱟᱞᱮ ᱛᱚ ᱩᱱᱫᱤᱱ ᱠᱷᱚᱱ ᱞᱮ ᱥᱮᱬᱟ ᱟᱹᱜᱩ ᱠᱟᱫᱟ, ᱫᱮᱵᱽᱱᱟᱜᱚᱨᱤ ᱦᱩᱭᱩᱜ, ᱨᱳᱢᱟᱱ ᱦᱩᱭᱩᱜ, ᱤᱝᱞᱤᱥ ᱦᱩᱭᱩᱜ, ᱥᱮ ᱱᱚᱣᱟ ᱚᱞᱪᱤᱠᱤ ᱥᱠᱨᱤᱯᱴ ᱦᱩᱭᱩᱜ, ᱥᱮ ᱞᱤᱯᱤ ᱦᱩᱭᱩᱜ, ᱚᱱᱟ ᱫᱚ ᱡᱷᱚᱛᱚ ᱜᱮᱞᱮ ᱵᱟᱲᱟᱭᱟ ᱛᱚ ᱟᱞᱮ ᱫᱚ᱾ ᱛᱟᱦᱚᱞᱮ ᱟᱞᱮ ᱫᱚ ᱠᱳᱱᱳ ᱵᱤᱨᱳᱫᱷ ᱵᱟᱞᱮ ᱵᱤᱨᱳᱫᱷ ᱫᱟ ᱛᱚ᱾ ᱛᱟᱦᱚᱞᱮ ᱪᱮᱫ ᱦᱩᱫᱤᱥ ᱛᱮᱯᱮ ᱢᱮᱢᱮᱱ ᱠᱟᱱᱟ ᱱᱚᱣᱟ ᱠᱟᱛᱷᱟ ᱡᱮ ᱡᱷᱚᱛᱚ ᱥᱟᱱᱟᱢᱟᱜ ᱡᱩᱫᱤ ᱯᱮ ᱵᱟᱲᱟᱭ ᱫᱟᱲᱮᱭᱟᱜᱼᱟ, ᱟᱯᱮ ᱯᱮ ᱵᱤᱨᱳᱫᱷᱟ? ᱛᱟᱦᱚᱞᱮ ᱱᱤᱛᱚᱜ ᱠᱷᱚᱱ ᱫᱚ ᱵᱟᱝ, ᱢᱟᱱᱮ ᱞᱟᱦᱟ ᱠᱷᱚᱱ ᱜᱮ ᱠᱟᱹᱴᱤᱡ ᱠᱷᱚᱱᱟᱜ ᱜᱮᱞᱮ ᱥᱮᱬᱟᱣ ᱠᱟᱫᱟ, ᱴᱷᱤᱠ ᱜᱮᱭᱟ᱾ ᱛᱟᱦᱚᱞᱮ ᱫᱤᱥ ᱦᱩᱫᱤᱥ ᱠᱟᱛᱮ ᱯᱮ ᱢᱮᱱᱟ, ᱥᱚᱴᱷᱤᱠᱟᱜ ᱯᱮ ᱢᱮᱱᱟ, ᱴᱷᱤᱠ ᱴᱷᱟᱠ ᱯᱮ ᱢᱮᱱᱟ, ᱴᱷᱤᱠ ᱜᱮᱭᱟ᱾ ᱟᱞᱛᱩ ᱯᱷᱟᱞᱛᱩ ᱠᱟᱛᱷᱟ ᱢᱮᱱ ᱠᱟᱛᱮ ᱫᱚ ᱦᱚᱲ ᱫᱚ ᱵᱷᱟᱸᱲ ᱫᱚ ᱟᱞᱚᱯᱮ ᱵᱩᱡᱷᱟᱹᱣ ᱠᱚᱣᱟ, ᱴᱷᱤᱠ ᱜᱮᱭᱟ᱾ ᱟᱨ ᱵᱟᱯᱮ ᱵᱤᱨᱳᱫᱷ ᱞᱮᱠᱷᱟᱱ ᱟᱯᱮ ᱡᱟᱹᱯᱤᱫ ᱛᱮᱯᱮ ᱛᱟᱦᱮᱱᱟ᱾ ᱛᱚ ᱱᱚᱰᱮ ᱟᱨᱚ ᱢᱮᱱᱟᱜ ᱠᱟᱱᱟ ᱡᱮ ᱡᱩᱫᱤ ᱵᱟᱝᱯᱮ ᱵᱤᱨᱳᱫᱷᱟ, ᱛᱟᱦᱚᱞᱮ ᱡᱟᱹᱯᱤᱫ ᱨᱮᱜᱮ ᱯᱮ ᱛᱟᱦᱮᱱᱟ᱾ ᱛᱤᱱᱟᱹᱜ ᱞᱚᱡᱤᱠ ᱜᱮ ᱮᱢ ᱠᱟᱣᱫᱟ ᱱᱚᱣᱟ ᱨᱮᱜᱮ᱾ ᱞᱟᱹᱭᱫᱟᱭ ᱡᱩᱫᱤ ᱵᱟᱯᱮ ᱵᱤᱨᱳᱫᱷᱟ, ᱮᱸᱰᱮᱠᱷᱟᱱ ᱫᱚ ᱡᱟᱹᱯᱤᱫ ᱨᱮᱜᱮ ᱢᱮᱱᱟᱜ ᱯᱮᱭᱟ, ᱟᱨ ᱡᱩᱫᱤ ᱯᱮ ᱵᱤᱨᱳᱫᱷᱟ, ᱮᱸᱰᱮᱠᱷᱟᱱ ᱫᱚ ᱤᱧ ᱞᱮᱠᱟ ᱯᱮ ᱥᱩᱫᱷᱟᱹᱨᱚᱜᱼᱟ᱾ ᱛᱚ ᱚᱱᱟ ᱜᱮᱛᱚ ᱞᱚᱡᱤᱠ ᱛᱟᱯᱮ, ᱚᱱᱮ ᱚᱱᱠᱟ ᱞᱮᱠᱟᱱᱟᱜ ᱞᱚᱡᱤᱠ ᱛᱟᱯᱮ ᱟᱯᱮ᱾ ᱢᱟᱱᱮ ᱵᱟᱝ ᱛᱚ ᱵᱟᱝ, ᱚᱱᱟ ᱫᱚ ᱵᱟᱝ ᱵᱷᱟᱜᱮᱭᱟ, ᱢᱟᱱᱮ ᱵᱟᱝ ᱵᱷᱟᱜᱮᱭᱟ, ᱚᱱᱠᱟ ᱞᱮᱠᱟ ᱯᱮ ᱞᱟᱹᱭ ᱦᱚᱪᱚᱭᱮᱫᱟ᱾ ᱛᱚ ᱴᱷᱤᱠ ᱴᱷᱟᱠ ᱯᱮ ᱢᱮᱱᱟ? ᱪᱚᱞᱚ ᱱᱮᱠᱥᱴ ᱵᱚᱱ ᱧᱮᱞ ᱞᱮᱜᱮ᱾ ᱦᱮᱸ, ᱤᱧ ᱦᱚᱸᱧ ᱯᱟᱲᱦᱟᱣᱮᱫ ᱠᱚ ᱛᱟᱦᱮᱸᱜᱼᱟ, ᱪᱮᱫᱟᱜ ᱡᱮ ᱡᱟᱢᱥᱮᱫᱽᱯᱩᱨ ᱠᱷᱚᱱ ᱠᱚ ᱦᱤᱡᱩᱜ ᱠᱟᱱ ᱛᱟᱦᱮᱸᱜᱼᱟ, ᱩᱱ ᱡᱚᱠᱷᱚᱱ ᱫᱚ ᱠᱚᱞᱮᱡᱽ ᱠᱚᱞᱮᱡᱽ ᱠᱚ ᱯᱨᱚᱪᱟᱨᱮᱫ ᱛᱟᱦᱮᱸᱜᱼᱟ᱾ ᱟᱫᱚ ᱤᱧ ᱫᱚ ᱥᱟᱦᱮᱵᱽᱜᱚᱸᱡᱽ ᱠᱚᱞᱮᱡᱽ ᱨᱮ ᱛᱟᱦᱮᱸ ᱠᱟᱱᱟ, ᱟᱫᱚ ᱚᱸᱰᱮ ᱦᱚᱸ ᱠᱤᱛᱟᱹᱵ ᱠᱚ ᱟᱹᱜᱩᱭᱮᱫ ᱛᱟᱦᱮᱸᱜᱼᱟ, ᱟᱫᱚ ᱚᱸᱰᱮ ᱠᱷᱚᱱ ᱛᱤᱱᱟᱹᱜ ᱠᱤᱛᱟᱹᱵ ᱠᱚ ᱤᱢᱟᱹᱧ ᱠᱟᱱ ᱛᱟᱦᱮᱸᱜᱼᱟ, ᱟᱫᱚ ᱚᱸᱰᱮ ᱠᱟᱹᱴᱤᱡ ᱠᱟᱹᱴᱤᱡ ᱵᱳᱨᱰ ᱠᱚ ᱟᱹᱜᱩᱭᱮᱫ ᱛᱟᱦᱮᱸᱜᱼᱟ, ᱚᱱᱟ ᱨᱮ ᱛᱤᱱᱟᱹᱜ ᱠᱚ ᱪᱮᱫ ᱟᱫ ᱞᱮᱭᱟ, ᱟᱨ ᱯᱟᱲᱦᱟᱣ ᱯᱟᱲᱦᱟᱣ ᱛᱮ ᱤᱧ ᱦᱚᱸᱧ ᱪᱮᱫ ᱠᱮᱫᱟ᱾ ᱟᱫᱚ ᱚᱱᱟᱛᱮ ᱤᱧ ᱦᱚᱸᱧ ᱯᱨᱚᱪᱟᱨᱮᱫ ᱛᱟᱦᱮᱸᱜᱼᱟ, ᱪᱮᱫᱟᱜ ᱡᱮ ᱫᱮᱵᱽᱱᱟᱜᱚᱨᱤ ᱟᱨ ᱨᱳᱢᱟᱱ ᱨᱮ ᱩᱱᱟᱹᱜ ᱤᱧ ᱦᱚᱸ ᱯᱟᱠᱟᱲ ᱦᱚᱸ ᱵᱟᱝ ᱛᱟᱦᱮᱸ ᱠᱟᱱ ᱛᱤᱧᱟᱹ᱾ ᱢᱮᱱᱠᱷᱟᱱ ᱛᱤᱨᱮ ᱱᱚᱣᱟ ᱠᱤᱱ ᱨᱮ ᱯᱟᱠᱟᱲ ᱦᱩᱭᱱᱟ, ᱟᱫᱚᱧ ᱧᱮᱞᱮᱫ ᱠᱟᱱᱟ ᱱᱚᱣᱟ ᱢᱟ ᱮᱠᱟᱞ ᱛᱮᱜᱮ ᱵᱟᱝ ᱡᱩᱨᱤᱜ ᱠᱟᱱᱟ᱾ ᱦᱮᱸ, ᱤᱧᱟᱹᱜ ᱨᱮ ᱢᱚᱱᱮ ᱨᱮ ᱵᱷᱟᱵᱽᱱᱟ ᱛᱟᱦᱮᱸ ᱠᱟᱱᱟ, ᱱᱚᱣᱟ ᱫᱚ ᱟᱵᱚᱣᱟᱜ ᱠᱟᱱᱟ, ᱟᱵᱚ ᱥᱟᱱᱛᱟᱲ ᱦᱚᱲᱮ ᱵᱮᱱᱟᱣ ᱠᱟᱫᱟ, ᱱᱚᱣᱟ ᱛᱮᱫᱚ ᱟᱵᱚ ᱵᱚᱱ ᱞᱟᱦᱟᱜᱼᱟ, ᱱᱚᱣᱟ ᱛᱮᱫᱚ ᱥᱟᱱᱛᱟᱲ ᱦᱚᱲ ᱵᱚᱱ ᱢᱤᱫ ᱢᱚᱛᱚᱜᱼᱟ᱾ ᱪᱮᱫᱟᱜ ᱡᱮ ᱵᱟᱝᱜᱟᱞ ᱨᱮᱱ ᱵᱟᱝᱞᱟ ᱛᱮ ᱥᱟᱱᱛᱟᱞᱤ ᱠᱚ ᱚᱞᱮᱫ ᱛᱟᱦᱮᱸᱜᱼᱟ, ᱩᱲᱤᱥᱥᱟ ᱨᱮᱱ ᱩᱲᱤᱭᱟ ᱛᱮ, ᱱᱚᱰᱮᱱ ᱠᱚᱫᱚ ᱫᱮᱵᱽᱱᱟᱜᱚᱨᱤ ᱛᱮ, ᱨᱳᱢᱟᱱ ᱛᱮ, ᱟᱥᱟᱢ ᱨᱮᱱ ᱦᱚᱸ ᱚᱱᱠᱟ ᱜᱮ᱾ ᱟᱫᱚ ᱩᱱ ᱡᱚᱠᱷᱮᱡ ᱪᱮᱫ ᱠᱚ ᱞᱟᱹᱭ ᱫᱤᱧᱟ ᱡᱮ ᱟᱵᱚ ᱱᱚᱣᱟ ᱪᱮᱫ ᱠᱚ ᱢᱮᱛᱟᱜᱼᱟ, ᱚᱞᱪᱤᱠᱤ ᱛᱮ ᱡᱩᱫᱤ ᱯᱟᱲᱦᱟᱣ ᱦᱩᱭ ᱞᱮᱱᱠᱷᱟᱱ, ᱱᱚᱣᱟ ᱡᱚᱛᱚ ᱦᱚᱲ ᱵᱚᱱ ᱪᱮᱫ ᱞᱮᱠᱷᱟᱱ ᱟᱵᱚᱣᱟᱜ ᱡᱟᱹᱛᱤᱭᱟᱜ ᱟᱞᱟᱜᱽ ᱯᱟᱦᱪᱟᱱ ᱦᱩᱭᱩᱜᱼᱟ, ᱚᱱᱠᱟ ᱠᱚ ᱞᱟᱹᱭ ᱫᱤᱧᱟ᱾ ᱛᱚᱵᱮᱧ ᱢᱮᱱ ᱠᱮᱫᱟ ᱡᱟᱹᱛᱤᱭᱟᱜ ᱟᱞᱟᱜᱽ ᱛᱚᱵᱮ ᱚᱞᱪᱤᱠᱤᱢ ᱯᱨᱚᱪᱟᱨᱮᱫ ᱠᱟᱱ ᱛᱟᱦᱮᱱᱟ ᱩᱱ ᱡᱚᱠᱷᱚᱡ? ᱦᱮᱸ, ᱮᱱᱛᱮᱫ ᱡᱟᱹᱛᱤᱭᱟᱜ ᱯᱟᱦᱪᱟᱱ ᱦᱩᱭᱩᱜᱼᱟ ᱟᱨ ᱟᱵᱚᱣᱟᱜ ᱟᱞᱟᱜᱽ ᱯᱟᱦᱪᱟᱱ ᱵᱚᱱ ᱧᱟᱢᱟ᱾ ᱟᱫᱚ ᱚᱱᱟᱛᱤᱧ ᱯᱨᱚᱪᱟᱨᱮᱫ ᱛᱟᱦᱮᱸᱜᱼᱟ᱾ ᱟᱫᱚ ᱢᱮᱱᱠᱷᱟᱱ ᱛᱤᱨᱮ ᱱᱚᱣᱟ ᱠᱚ ᱫᱮᱵᱽᱱᱟᱜᱚᱨᱤ ᱠᱚ ᱱᱚᱣᱟ ᱠᱚ ᱡᱚᱛᱚᱧ ᱪᱮᱫ ᱠᱮᱫᱟ, ᱟᱫᱚᱧ ᱢᱮᱱᱫᱟ ᱱᱚᱣᱟ ᱢᱟ ᱟᱹᱰᱤ ᱡᱩᱫᱟᱹᱧ ᱟᱹᱭᱠᱟᱹᱣ ᱠᱮᱫᱟ᱾ ᱛᱚᱵᱮ ᱟᱵᱚ ᱥᱮᱫ ᱨᱮᱱ ᱛᱤᱱᱟᱹᱜ ᱚᱱᱚᱞᱤᱭᱟᱹ ᱠᱚ ᱢᱮᱱᱟᱜ ᱠᱚᱣᱟ, ᱱᱩᱠᱩᱣᱟᱜ ᱠᱤᱛᱟᱹᱵ ᱛᱤᱨᱤᱧ ᱯᱟᱲᱦᱟᱣ ᱠᱮᱫᱟ, ᱛᱚᱵᱮ ᱟᱨ ᱦᱟᱱᱛᱮᱱ ᱠᱚ ᱡᱟᱢᱥᱮᱫᱽᱯᱩᱨ ᱨᱮᱱ ᱦᱚᱲ ᱛᱩᱞᱩᱡ ᱧᱟᱯᱟᱢ ᱛᱤᱨᱮ ᱦᱩᱭᱱᱟ ᱥᱮᱢᱤᱱᱟᱨ ᱠᱚᱨᱮ, ᱛᱚᱵᱮ ᱩᱱᱠᱩ ᱢᱟ ᱚᱞ ᱪᱤᱠᱤ ᱨᱮ ᱟᱹᱰᱤ ᱠᱚ ᱡᱳᱨᱟ, ᱟᱫᱚ ᱤᱧ ᱦᱚᱸ ᱨᱟᱹᱥᱠᱟᱹᱧ ᱵᱩᱡᱷᱟᱹᱣᱟ᱾ ᱢᱮᱱᱠᱷᱟᱱ ᱫᱩᱠ ᱩᱱᱨᱮᱧ ᱟᱹᱭᱠᱟᱹᱣᱟ ᱡᱮ ᱩᱱᱠᱩ ᱫᱚ ᱚᱞ ᱪᱤᱠᱤ ᱧᱩᱛᱩᱢ ᱛᱮ ᱟᱨ ᱚᱞ ᱪᱤᱠᱤ ᱵᱟᱠᱷᱨᱟ ᱛᱮ ᱤᱥᱟᱹᱭ ᱵᱤᱫᱤᱱ ᱨᱮᱭᱟᱜ ᱠᱟᱛᱷᱟ ᱠᱚ ᱮᱦᱚᱵ ᱠᱮᱫᱟ᱾ ᱱᱚᱣᱟ ᱞᱤᱯᱤ ᱨᱮᱫᱚ ᱤᱥᱟᱹᱭ ᱵᱤᱫᱤᱱ ᱨᱮᱭᱟᱜ ᱡᱟᱦᱟᱱ ᱠᱟᱛᱷᱟ ᱜᱮ ᱵᱟᱹᱱᱩᱜᱼᱟ᱾ ᱩᱱᱠᱩ ᱠᱚ ᱢᱮᱱᱟ ᱥᱮ ᱡᱟᱦᱟᱸ ᱛᱤᱨᱮᱜᱮ ᱠᱚ ᱮᱜᱮᱨᱟ ᱵᱚᱞᱮ ᱟᱯᱮ ᱫᱚᱯᱮ ᱤᱥᱟᱹᱭ ᱠᱟᱱᱟ, ᱚᱱᱟ ᱪᱮᱫ ᱚᱞ ᱪᱤᱠᱤ ᱯᱮ ᱵᱤᱨᱳᱫᱷ᱾ ᱴᱷᱤᱠ ᱜᱮᱭᱟ, ᱛᱟᱦᱚᱞᱮ ᱵᱟᱝᱞᱮ ᱫᱳᱥ ᱯᱮᱭᱟ ᱟᱯᱮ ᱤᱥᱟᱹᱭ ᱫᱷᱚᱨᱚᱢ ᱨᱮᱱ ᱦᱚᱲ ᱠᱚᱫᱚ᱾ ᱛᱟᱦᱚᱞᱮ ᱟᱯᱮ ᱞᱟᱹᱭ ᱯᱮ, ᱛᱟᱦᱚᱞᱮ ᱚᱠᱟᱴᱟᱜ ᱠᱟᱥᱴ ᱨᱮᱯᱮ ᱯᱟᱲᱟᱜ ᱠᱟᱱᱟ, ᱢᱟᱱᱮ ᱚᱠᱟᱴᱟᱜ ᱫᱷᱚᱨᱚᱢ ᱯᱮ ᱢᱟᱱᱟᱣᱮᱫ ᱛᱟᱵᱚᱱᱟ, ᱚᱱᱟ ᱜᱮ ᱞᱟᱹᱭ ᱛᱟᱵᱚᱱ ᱯᱮ᱾ ᱟᱯᱮ ᱫᱚ ᱤᱝᱞᱤᱥ ᱯᱮ ᱯᱨᱚᱪᱟᱨ ᱫᱟ, ᱥᱮ ᱟᱯᱮᱭᱟᱜ ᱫᱷᱚᱨᱚᱢ ᱯᱩᱛᱷᱤ ᱵᱟᱭᱵᱮᱞ ᱠᱚᱫᱚ ᱚᱞᱪᱤᱠᱤ ᱛᱮ ᱵᱟᱹᱱᱩᱜᱼᱟ, ᱚᱱᱟ ᱫᱚ ᱨᱳᱢᱟᱱ ᱛᱮ ᱢᱮᱱᱟᱜᱼᱟ, ᱚᱱᱟᱛᱮ ᱨᱳᱢᱟᱱ ᱯᱮ ᱥᱚᱢᱚᱨᱛᱷᱚᱱᱟᱜ ᱠᱟᱱᱟ᱾ ᱟᱫᱚᱧ ᱢᱮᱱᱟ, ᱵᱟᱭᱵᱮᱞ ᱢᱚᱛᱚ ᱫᱚ ᱪᱮᱫᱟᱜ? ᱟᱞᱮᱭᱟᱜ ᱥᱮᱨᱮᱧ ᱯᱩᱛᱷᱤ ᱠᱚ, ᱵᱤᱱᱛᱤ ᱯᱩᱛᱷᱤ ᱠᱚ, ᱟᱭᱢᱟ ᱯᱩᱛᱷᱤ ᱠᱚ ᱨᱳᱢᱟᱱ ᱛᱮ ᱢᱮᱱᱟᱜᱼᱟ, ᱢᱟᱨᱮ ᱦᱟᱯᱲᱟᱢ ᱠᱚᱣᱟᱜ ᱠᱟᱛᱷᱟ ᱨᱳᱢᱟᱱ ᱛᱮ ᱢᱮᱱᱟᱜᱼᱟ᱾ ᱟᱫᱚ ᱪᱮᱫ ᱚᱱᱟ ᱠᱚᱫᱚ ᱵᱟᱹᱲᱤᱡ ᱜᱮᱭᱟ ᱥᱮ ᱪᱮᱫ? ᱦᱮᱸ, ᱥᱮᱫᱟᱭ ᱠᱟᱛᱷᱟ ᱠᱚ ᱢᱮᱱᱟᱜᱼᱟ, ᱨᱳᱢᱟᱱ ᱛᱮ ᱢᱮᱱᱟᱜᱼᱟ᱾ ᱟᱨ ᱟᱵᱚᱣᱟᱜ ᱥᱮᱫᱟᱭ ᱠᱟᱹᱴᱤᱡ ᱠᱟᱹᱴᱤᱡ ᱠᱤᱥᱟᱹ ᱠᱚ ᱫᱮᱵᱽᱱᱟᱜᱚᱨᱤ ᱛᱮ ᱢᱮᱱᱟᱜᱼᱟ᱾ ᱫᱮᱵᱽᱱᱟᱜᱚᱨᱤ ᱛᱮ ᱢᱮᱱᱟᱜᱼᱟ᱾ ᱦᱮᱸ, ᱠᱟᱹᱴᱤᱡ ᱠᱟᱹᱴᱤᱡ ᱠᱤᱥᱟᱹ ᱠᱤᱛᱟᱹᱵ ᱠᱚ ᱟᱭᱢᱟ ᱰᱷᱮᱨ ᱫᱮᱵᱽᱱᱟᱜᱚᱨᱤ ᱛᱮ ᱢᱮᱱᱟᱜᱼᱟ, ᱨᱳᱢᱟᱱ ᱛᱮᱦᱚᱸ ᱢᱮᱱᱟᱜᱼᱟ᱾ ᱦᱮᱸ, ᱟᱵᱚᱣᱟᱜ ᱰᱤᱠᱥᱱᱟᱨᱤ ᱨᱳᱢᱟᱱ ᱛᱮ ᱢᱮᱱᱟᱜᱼᱟ, ᱯᱤ ᱳ ᱵᱳᱰᱤᱝ ᱮ ᱚᱞ ᱦᱚᱴᱚ ᱠᱟᱫᱟ᱾ ᱟᱫᱚ ᱱᱩᱠᱩ ᱫᱚ ᱚᱱᱟ ᱵᱟᱭ ᱡᱚᱲᱟᱣ ᱞᱮᱠᱷᱟᱡ ᱤᱝᱞᱤᱥ, ᱦᱮᱸ, ᱵᱟᱭ ᱡᱚᱲᱟᱣ ᱞᱮᱠᱷᱟᱡ ᱤᱥᱟᱹᱭ, ᱟᱢ ᱮᱜᱮᱨ ᱜᱮ ᱵᱟᱭ ᱮᱜᱮᱨ ᱫᱟᱲᱮᱭᱟᱢᱟ᱾ ᱚᱸᱰᱮ ᱜᱮᱛᱚ ᱩᱨᱩᱢ ᱦᱚᱪᱚᱭᱮᱱᱟ ᱡᱮ ᱤᱥᱟᱹᱭ ᱠᱟᱱ ᱜᱮᱭᱟᱭ ᱢᱮᱱᱛᱮ᱾ ᱛᱚ ᱚᱸᱰᱮ ᱪᱮᱫ ᱢᱮᱱ ᱦᱚᱪᱚᱭᱮᱫᱟ? ᱢᱮᱱ ᱦᱚᱪᱚᱭᱮᱫᱟ ᱡᱮ ᱵᱟᱭᱵᱮᱞ ᱫᱚ ᱤᱝᱞᱤᱥ ᱛᱮ ᱚᱞ ᱢᱮᱱᱟᱜᱼᱟ ᱥᱮ ᱨᱳᱢᱟᱱ ᱛᱮ ᱚᱞ ᱢᱮᱱᱟᱜᱼᱟ᱾ ᱛᱚ ᱚᱱᱠᱟ ᱞᱮᱠᱟ ᱟᱞᱮᱭᱟᱜ ᱵᱤᱱᱛᱤ ᱦᱚᱸᱛᱚ ᱤᱝᱞᱤᱥ ᱛᱮᱜᱮ ᱚᱞ ᱢᱮᱱᱟᱜᱼᱟ, ᱥᱮ ᱨᱳᱢᱟᱱ ᱛᱮ ᱚᱞ ᱢᱮᱱᱟᱜᱼᱟ, ᱥᱮ ᱫᱮᱵᱽᱱᱟᱜᱚᱨᱤ ᱛᱮ ᱚᱞ ᱢᱮᱱᱟᱜᱼᱟ᱾ ᱵᱤᱱᱛᱤ ᱵᱟᱠᱷᱮᱲ ᱠᱚ, ᱦᱟᱱᱟ ᱱᱤᱭᱟᱹ ᱠᱚ, ᱥᱮᱨᱮᱧ ᱠᱚ, ᱚᱱᱠᱟᱭ ᱢᱮᱱ ᱦᱚᱪᱚᱭᱮᱫᱟ᱾ ᱛᱟᱦᱚᱞᱮ ᱚᱸᱰᱮ ᱜᱮᱛᱚᱢ ᱵᱩᱡᱽ ᱦᱚᱪᱚᱜ ᱠᱟᱱᱟ ᱜᱚᱢᱠᱮ, ᱚᱸᱰᱮ ᱜᱮᱛᱚᱢ ᱵᱩᱡᱽ ᱦᱚᱪᱚᱜ ᱠᱟᱱᱟ ᱡᱮ ᱤᱥᱟᱹᱭ ᱨᱮᱱ ᱦᱚᱲ ᱠᱟᱱ ᱜᱮᱭᱟᱢ, ᱤᱥᱟᱹᱭ ᱫᱷᱚᱨᱚᱢ ᱨᱮᱱ ᱦᱚᱲ ᱠᱟᱱ ᱜᱮᱭᱟᱢ᱾ ᱛᱟᱦᱚᱞᱮ ᱚᱱᱟ ᱫᱚ ᱞᱟᱹᱭ ᱨᱮᱱᱟᱜ ᱪᱮᱫ ᱦᱚᱸ ᱵᱟᱹᱱᱩᱜᱼᱟ ᱡᱮ ᱤᱥᱟᱹᱭ ᱫᱚ ᱵᱟᱝ ᱠᱟᱱᱟᱞᱮ᱾ ᱫᱚᱢ ᱵᱟᱹᱱᱩᱜ ᱛᱟᱯᱮᱭᱟ, ᱚᱱᱟ ᱠᱷᱟᱹᱛᱤᱨ ᱵᱟᱝ ᱯᱮ ᱞᱟᱹᱭ ᱫᱟᱲᱮᱭᱟᱜ ᱠᱟᱱᱟ ᱡᱮ ᱟᱞᱮ ᱤᱥᱟᱹᱭ ᱠᱟᱱᱟᱞᱮ ᱢᱮᱱᱛᱮ᱾ ᱫᱚᱢ ᱡᱩᱫᱤ ᱛᱟᱦᱮᱸ ᱠᱚᱜ ᱛᱟᱯᱮᱭᱟ, ᱚᱱᱟ ᱯᱮ ᱞᱟᱹᱭ ᱠᱮᱭᱟ᱾ ᱥᱮᱛᱟ, ᱚᱱᱟ ᱥᱮᱛᱟ ᱡᱟᱦᱟᱸᱭ ᱵᱷᱩᱞᱤ ᱥᱮᱛᱟ, ᱡᱟᱦᱟᱸᱭ ᱥᱟᱺᱜᱤᱧ ᱠᱷᱚᱱᱟᱜ ᱠᱚ ᱵᱷᱩᱜᱟ, ᱩᱱᱠᱩ ᱫᱚ ᱦᱮᱡ ᱨᱮᱱᱟᱜ ᱫᱚ ᱥᱟᱢᱟᱝ ᱨᱮ ᱚᱱᱟ ᱫᱚ ᱞᱟᱹᱭ ᱨᱮᱱᱟᱜ ᱫᱚᱢ ᱵᱟᱹᱱᱩᱜ ᱛᱟᱠᱚᱣᱟ᱾ ᱡᱮ ᱦᱮᱡ ᱠᱟᱛᱮ ᱫᱚ ᱵᱟᱭ ᱮᱴᱮᱠ ᱫᱟᱲᱮᱭᱟᱢᱟ, ᱛᱟᱭᱚᱢ ᱥᱮᱫ ᱛᱮ ᱮᱴᱮᱠ ᱢᱮᱭᱟ, ᱞᱟᱦᱟ ᱠᱷᱚᱱ ᱫᱚ ᱵᱟᱭ ᱮᱴᱮᱠ ᱫᱟᱲᱮᱭᱟᱢᱟ᱾ ᱛᱚ ᱩᱱᱠᱩ ᱟᱯᱮ ᱩᱱᱠᱩ ᱡᱟᱹᱛ ᱠᱟᱱ ᱜᱮᱭᱟ ᱯᱮ, ᱚᱱᱟ ᱵᱷᱩᱞᱤ ᱡᱟᱹᱛ, ᱵᱷᱩᱞᱤ ᱡᱟᱹᱛ ᱠᱟᱱᱟ ᱯᱮ ᱟᱯᱮ ᱫᱚ, ᱴᱷᱤᱠ ᱜᱮᱭᱟ᱾ ᱦᱮᱸ, ᱟᱫᱚ ᱤᱧ ᱫᱚ ᱟᱹᱰᱤ ᱨᱟᱹᱥᱠᱟᱹᱧ ᱟᱹᱭᱠᱟᱹᱣ ᱠᱚ ᱮᱜᱮᱨᱤᱧᱟ, ᱢᱮᱱᱠᱷᱟᱱ ᱚᱠᱟ ᱥᱟᱹᱨᱤ ᱠᱟᱛᱷᱟ ᱠᱟᱱᱟ ᱚᱱᱟ ᱨᱚᱲ ᱫᱚ ᱵᱟᱹᱧ ᱵᱟᱹᱜᱤᱭᱟ᱾ ᱚᱞ ᱪᱤᱠᱤ ᱪᱮᱫ ᱜᱟᱞᱟᱛ ᱜᱮᱭᱟ ᱚᱱᱟ ᱛᱚ ᱢᱮᱱ ᱦᱩᱭᱩᱜᱼᱟ᱾ ᱛᱚ ᱢᱤᱫᱴᱮᱱ ᱱᱤᱛᱚᱜ ᱟᱯᱮᱭᱟᱜ ᱥᱚᱴᱷᱤᱠ ᱵᱷᱟᱵᱽ ᱛᱮᱫᱚ ᱵᱟᱝᱯᱮ ᱞᱟᱹᱭ ᱫᱟᱲᱮᱭᱟᱜ ᱠᱟᱱᱟ ᱡᱮ ᱚᱱᱟᱴᱟᱜ ᱫᱚ ᱥᱟᱹᱨᱤ ᱜᱮ ᱜᱟᱞᱟᱛ ᱜᱮᱭᱟ ᱢᱮᱱᱛᱮ᱾ ᱜᱟᱞᱟᱛ ᱜᱮᱭᱟ᱾ ᱟᱫᱚ ᱟᱭᱢᱟ ᱱᱚᱣᱟ ᱟᱢ ᱯᱨᱚᱪᱟᱨᱚᱜ ᱞᱟᱹᱜᱤᱫ ᱱᱚᱝᱠᱟ ᱚᱞ ᱪᱤᱠᱤᱢ ᱵᱤᱨᱩᱫᱷ ᱫᱟ ᱥᱮ ᱪᱮᱫ ᱞᱮᱠᱟ ᱵᱚᱞᱮ? ᱡᱮᱢᱚᱱ ᱤᱧ ᱯᱨᱚᱪᱟᱨᱚᱜᱼᱟ, ᱱᱚᱝᱠᱟ ᱠᱚ ᱮᱜᱮᱨᱤᱧᱟ᱾ ᱯᱷᱮᱢᱟᱥᱚᱜ ᱞᱟᱹᱜᱤᱫ, ᱦᱤᱨᱳᱜ ᱞᱟᱹᱜᱤᱫ ᱮ ᱪᱮᱥᱴᱟ ᱟᱠᱟᱫᱟ᱾ ᱜᱟᱞᱟᱛ ᱨᱟᱥᱛᱟ ᱢᱟ ᱜᱟᱞᱟᱛ ᱜᱮᱛᱟᱢᱟ, ᱵᱩᱡᱽ ᱠᱮᱫᱟᱢ ᱥᱮ? ᱜᱟᱞᱟᱛ ᱨᱟᱥᱛᱟ ᱛᱮ ᱟᱢ ᱯᱷᱮᱢᱟᱥ ᱥᱟᱱᱟᱭᱮᱫ ᱢᱮᱭᱟ, ᱱᱚᱣᱟ ᱟᱢ ᱦᱩᱫᱤᱥ ᱠᱟᱜ ᱢᱮ᱾ ᱵᱟᱲᱟᱭᱟ ᱥᱟᱱᱛᱟᱞ ᱯᱟᱨᱜᱟᱱᱟ ᱨᱮᱱ, ᱢᱮᱱᱠᱷᱟᱱ ᱚᱱᱟ ᱚᱞ ᱪᱤᱠᱤ ᱠᱤᱛᱟᱹᱵ ᱥᱠᱩᱞ ᱨᱮ ᱥᱮᱭᱟᱭᱮᱱᱟ, ᱛᱤᱨᱮ ᱜᱤᱫᱽᱨᱟᱹ ᱯᱟᱲᱦᱟᱣ ᱠᱚ ᱮᱦᱚᱵ ᱮᱱᱟ, ᱜᱤᱫᱽᱨᱟᱹ ᱚᱱᱟ ᱚᱵ ᱟ, ᱚᱵ ᱟ᱾ ᱦᱮᱸ, ᱟᱫᱚ ᱵᱟᱱᱟᱱ ᱵᱚᱞᱮ, ᱚᱵ ᱟ᱾ ᱵᱟᱱᱟᱱᱟ, ᱛᱤᱨᱮ ᱠᱚ ᱵᱟᱱᱟᱱ ᱫᱟ, ᱡᱮᱥᱮ ᱫᱮᱵᱽᱱᱟᱜᱚᱨᱤ ᱛᱮᱫᱚᱢ ᱚᱞᱟ ᱵ ᱟ, ᱵ ᱟ, ᱵᱟᱵᱟ ᱦᱩᱭᱱᱟ, ᱥᱮ ᱨᱳᱢᱟᱱ ᱛᱮ ᱵᱚᱞᱟ ᱵ ᱟ, ᱵ ᱟ, ᱵᱟᱵᱟ᱾ ᱠᱷᱟᱱ ᱚᱞ ᱪᱤᱠᱤ ᱛᱮ ᱛᱤᱨᱮ ᱠᱚ ᱩᱱᱠᱩ ᱠᱚ ᱞᱟᱹᱭ ᱟᱠᱚ ᱠᱟᱱᱟ, ᱟᱫᱚ ᱚᱱᱟ ᱫᱚ ᱚᱵ ᱟ, ᱚᱵ ᱟ, ᱵᱟᱵᱟ᱾ ᱟᱫᱚ ᱜᱤᱫᱽᱨᱟᱹ ᱚᱱᱟ ᱯᱨᱚᱱᱟᱣᱩᱱᱥᱤᱭᱮᱥᱚᱱ ᱨᱮ ᱟᱹᱰᱤ ᱵᱤᱪᱤᱛᱨᱚ ᱠᱚ ᱵᱩᱡᱷᱟᱹᱣ ᱮᱫᱟ, ᱦᱟᱱᱟ ᱨᱮᱫᱚ ᱵ ᱟ, ᱵ ᱟ, ᱵᱟᱵᱟ ᱦᱩᱭᱩᱜ ᱠᱟᱱᱟ, ᱱᱚᱰᱮ ᱫᱚ ᱚᱵ ᱟ, ᱚᱵ ᱟ, ᱵᱟᱵᱟ ᱦᱩᱭᱩᱜ ᱠᱟᱱᱟ᱾ ᱟᱫᱚ ᱚᱱᱠᱟᱛᱮ ᱜᱤᱫᱽᱨᱟᱹ ᱚᱱᱟ 2002 ᱨᱮ, 3 ᱨᱮ ᱵᱟᱵᱩᱞᱟᱞ ᱮ ᱛᱟᱦᱮᱸ ᱠᱟᱱ ᱥᱤᱮᱢ, ᱩᱱ ᱡᱚᱠᱷᱮᱡ ᱨᱮ ᱜᱤᱫᱽᱨᱟᱹ ᱥᱠᱩᱞ ᱨᱮ ᱱᱚᱰᱮᱱ ᱠᱚ ᱵᱟᱠᱚ ᱯᱟᱲᱦᱟᱣ ᱞᱮᱱᱟ᱾ ᱜᱤᱫᱽᱨᱟᱹᱣᱟᱜ ᱥᱚᱢᱚᱥᱥᱟ ᱫᱚ ᱵᱟᱝ ᱠᱟᱱᱟ ᱱᱚᱣᱟ ᱫᱚ, ᱟᱢᱟᱜ ᱥᱚᱢᱚᱥᱥᱟ ᱠᱟᱱᱟ᱾ ᱛᱚ ᱜᱤᱫᱽᱨᱟᱹ ᱥᱮᱫ ᱪᱮᱫᱟᱜ ᱮᱢ ᱴᱷᱮᱞᱟᱣ ᱤᱫᱤᱭᱮᱫᱟ? ᱞᱟᱹᱭ ᱢᱮᱥᱮ ᱡᱮ ᱤᱧᱟᱹᱜ ᱜᱮ ᱥᱚᱢᱚᱥᱥᱟ, ᱟᱥᱚᱞ ᱥᱚᱢᱚᱥᱥᱟ ᱫᱚ ᱤᱧᱟᱹᱜ ᱠᱟᱱᱟ, ᱜᱤᱫᱽᱨᱟᱹ ᱥᱮᱫ ᱮᱢ ᱴᱷᱮᱞᱟᱣᱮᱫ ᱟᱨᱚ ᱥᱚᱢᱚᱥᱥᱟ᱾ ᱜᱤᱫᱽᱨᱟᱹ ᱠᱚ ᱵᱟᱝ ᱠᱚ ᱠᱩᱥᱤᱭᱟᱜ ᱠᱟᱱ ᱛᱮᱢ ᱞᱟᱹᱭᱫᱟ ᱡᱮ ᱵᱟᱝ ᱡᱩᱛᱟ ᱱᱚᱣᱟ ᱫᱚ᱾ ᱱᱚᱣᱟ ᱫᱚ ᱢᱤᱫᱴᱮᱱ ᱠᱟᱛᱷᱟ ᱦᱩᱭᱱᱟ ᱠᱤ ᱱᱚᱣᱟ ᱫᱚ? ᱱᱚᱣᱟ ᱫᱚ ᱢᱤᱫᱴᱮᱱ ᱠᱟᱛᱷᱟ ᱦᱩᱭᱱᱟ? ᱜᱤᱫᱽᱨᱟᱹ ᱥᱮᱫ ᱫᱚ ᱟᱞᱚᱢ ᱴᱷᱮᱞᱟᱣᱟ ᱮᱠᱫᱚᱢ᱾ ᱟᱢᱟᱜ ᱡᱟᱦᱟᱸ ᱨᱤᱡᱮᱱ ᱮᱢ ᱩᱫᱩᱜ ᱫᱟ, ᱚᱱᱟᱢ ᱥᱮ ᱡᱟᱦᱟᱸ ᱟᱢᱟᱜ ᱯᱷᱚᱞᱴ ᱮᱢ ᱩᱫᱩᱜ ᱫᱟ, ᱡᱟᱦᱟᱱᱟᱜ ᱛᱨᱩᱴᱤᱢ ᱩᱫᱩᱜ ᱫᱟ, ᱟᱢ ᱱᱤᱡᱮᱛᱮ ᱚᱱᱟ ᱵᱮᱱᱟᱣ ᱠᱟᱛᱮ ᱞᱟᱹᱭ ᱢᱮ, ᱥᱮ ᱱᱤᱡᱮ ᱟᱢ ᱵᱟᱲᱟᱭ ᱠᱟᱛᱮ ᱞᱟᱹᱭ ᱢᱮ᱾ ᱜᱤᱫᱽᱨᱟᱹ ᱥᱮᱫ ᱫᱚ ᱪᱮᱫ ᱞᱟᱹᱜᱤᱫ ᱮᱢ ᱴᱷᱮᱞᱟᱣ ᱫᱟ ᱡᱮ ᱵᱟᱝ ᱠᱚ ᱠᱩᱥᱤᱭᱟᱜ ᱠᱟᱱᱟ, ᱱᱚᱝᱠᱟ ᱱᱚᱝᱠᱟ ᱠᱚ ᱢᱮᱱ ᱮᱫᱟ? ᱛᱚᱵᱮ ᱠᱤᱛᱟᱹᱵ ᱦᱚᱸ ᱥᱮᱭᱟᱭᱮᱱᱟ, ᱪᱟᱵᱟᱭᱮᱱᱟ, ᱠᱟᱨᱳᱲᱚ ᱨᱮᱭᱟᱜ ᱠᱤᱛᱟᱹᱵ᱾ ᱟᱪᱪᱷᱟ, ᱱᱚᱣᱟ ᱟᱨ ᱢᱤᱫᱴᱮᱡ ᱠᱩᱠᱞᱤ ᱨᱟᱠᱟᱵ ᱠᱟᱱᱟ ᱡᱮ ᱚᱠᱚᱭ ᱚᱞᱪᱤᱠᱤ ᱠᱚ ᱠᱩᱥᱤᱭᱟᱜ ᱠᱟᱱᱟ, ᱚᱞᱪᱤᱠᱤ ᱠᱚ ᱥᱟᱯᱳᱨᱴ ᱮᱫ ᱠᱟᱱᱟ ᱥᱮᱠᱚ ᱯᱨᱚᱪᱟᱨᱮᱫ ᱠᱟᱱᱟ, ᱩᱱᱠᱩ ᱠᱚ ᱢᱮᱱᱫᱟ ᱡᱮ ᱫᱮᱣᱱᱟᱜᱽᱨᱤ ᱞᱤᱯᱤ ᱛᱮ ᱟᱨ ᱨᱳᱢᱟᱱ ᱞᱤᱯᱤ ᱛᱮ ᱥᱟᱱᱛᱟᱞᱤ ᱱᱚᱣᱟ ᱠᱚ ᱠᱟᱛᱷᱟ ᱫᱚ ᱚᱞ ᱜᱮ ᱵᱟᱝ ᱚᱞᱚᱜᱼᱟ ᱵᱚᱞᱮ, ᱮᱠᱫᱚᱢ ᱚᱠᱟ ᱫᱚ ᱫᱟᱹᱞ, ᱰᱟᱹᱨ, ᱱᱚᱣᱟ ᱠᱚ ᱠᱟᱛᱷᱟ ᱵᱟᱝ ᱚᱞᱚᱜᱼᱟ ᱫᱮᱣᱱᱟᱜᱽᱨᱤ ᱥᱮ ᱚᱠᱟ ᱮᱱᱛᱮ ᱨᱳᱢᱟᱱ ᱞᱤᱯᱤ ᱠᱟᱱᱟ, ᱱᱚᱣᱟ ᱠᱚ ᱵᱟᱝ ᱚᱞᱚᱜᱼᱟ᱾ ᱟᱫᱚ ᱱᱚᱣᱟ ᱥᱟᱹᱨᱤ ᱜᱮ ᱵᱟᱝ ᱚᱞᱚᱜ ᱠᱟᱱᱟ᱾ ᱡᱚᱛᱚ ᱨᱮᱜᱮ ᱢᱤᱫᱴᱮᱡ ᱠᱚ ᱢᱮᱛᱟᱜ ᱠᱟᱱᱟ ᱰᱟᱭᱟᱠᱨᱤᱴᱤᱠᱟᱞ ᱢᱟᱨᱠᱥ᱾ ᱦᱮᱸ, ᱫᱮᱣᱱᱟᱜᱽᱨᱤ ᱨᱮᱦᱚᱸ ᱰᱟᱭᱟᱠᱨᱤᱴᱤᱠᱟᱞ ᱢᱟᱨᱠᱥ, ᱵᱚᱞᱮ ᱴᱩᱰᱟᱹᱜ ᱮᱢᱟᱱ, ᱢᱩ ᱴᱩᱰᱟᱹᱜ, ᱜᱟᱹᱦᱞᱟᱹ ᱴᱩᱰᱟᱹᱜ, ᱨᱮᱞᱟ ᱯᱷᱟᱨᱠᱟ ᱚᱠᱟ ᱚᱞᱪᱤᱠᱤ ᱛᱮᱠᱚ ᱢᱮᱱᱮᱫ ᱠᱟᱱᱟ, ᱚᱱᱠᱟ ᱜᱮ ᱱᱚᱣᱟ ᱛᱮᱦᱚᱸ ᱢᱩ ᱴᱩᱰᱟᱹᱜ ᱠᱚ ᱢᱮᱱᱟᱜᱼᱟ᱾ ᱫᱮᱣᱱᱟᱜᱽᱨᱤ ᱨᱮᱦᱚᱸ ᱚᱱᱟ ᱯᱨᱚᱭᱳᱜᱚᱜ ᱠᱟᱱᱟ, ᱚᱱᱟ ᱨᱳᱢᱟᱱ ᱨᱮᱦᱚᱸ ᱯᱨᱚᱭᱳᱜᱚᱜ ᱠᱟᱱᱟ, ᱟᱨ ᱚᱱᱟ ᱚᱞᱪᱤᱠᱤ ᱨᱮᱦᱚᱸ ᱯᱨᱚᱭᱳᱜᱚᱜ ᱠᱟᱱᱟ᱾ ᱟᱫᱚ ᱚᱱᱟ ᱰᱟᱭᱟᱠᱨᱤᱴᱤᱠᱟᱞ ᱢᱟᱨᱠᱥ ᱛᱮᱫᱚ ᱚᱠᱟᱴᱟᱜ ᱜᱮ ᱵᱟᱝ ᱚᱞᱚᱜ ᱠᱟᱱᱟ, ᱵᱤᱱᱟᱹ ᱰᱟᱭᱟᱠᱨᱤᱴᱤᱠᱟᱞ ᱢᱟᱨᱠᱥ ᱛᱮᱫᱚ᱾ ᱡᱩᱫᱤ ᱚᱞ ᱪᱤᱠᱤ ᱛᱮᱦᱚᱸ ᱟᱹᱢ ᱚᱞ ᱠᱷᱟᱡ, ᱚᱱᱟ ᱨᱮᱦᱚᱸ ᱰᱟᱭᱟᱠᱨᱤᱴᱤᱠᱟᱞ ᱢᱟᱨᱠ ᱚᱱᱟ ᱞᱟᱜᱟᱜ ᱠᱟᱱᱟ᱾ ᱦᱮᱸ, ᱟᱫᱚ ᱚᱱᱟ ᱫᱚ ᱵᱮᱠᱟᱨ ᱠᱟᱛᱷᱟ ᱠᱟᱱᱟ, ᱵᱚᱞᱮ ᱚᱱᱟ ᱫᱮᱵᱽᱱᱟᱜᱽᱨᱤ ᱛᱮ ᱵᱟᱝ ᱚᱞᱚᱜᱼᱟ, ᱡᱚᱛᱚ ᱛᱮᱜᱮ ᱚᱞᱚᱜᱼᱟ᱾ ᱦᱮᱸ, ᱡᱚᱛᱚ ᱛᱮᱜᱮ ᱡᱚᱛᱚ ᱞᱮᱠᱟ ᱚᱞᱚᱜᱼᱟ, ᱦᱟᱱᱟ ᱛᱮᱦᱚᱸ ᱚᱞᱚᱜ ᱜᱮᱭᱟ, ᱟᱹ ᱚᱞᱚᱜ ᱜᱮᱭᱟ, ᱫᱮᱵᱽᱱᱟᱜᱽᱨᱤ ᱨᱮᱦᱚᱸ ᱟᱹ, ᱴᱩᱰᱟᱹᱜ ᱞᱟᱜᱟᱣ ᱠᱟᱛᱮ, ᱟᱨ ᱫᱮᱵᱽᱱᱟᱜᱽᱨᱤ ᱨᱮᱦᱚᱸ ᱴᱩᱰᱟᱹᱜ ᱞᱟᱜᱟᱣ ᱠᱟᱛᱮ ᱚᱞᱚᱜ ᱜᱮᱭᱟ ᱟᱹ, ᱟᱨ ᱨᱳᱢᱟᱱ ᱨᱮᱦᱚᱸ ᱴᱩᱰᱟᱹᱜ ᱞᱟᱜᱟᱣ ᱠᱟᱛᱮ ᱟᱹ ᱚᱞᱚᱜᱼᱟ᱾ ᱟᱫᱚ ᱱᱚᱣᱟ ᱜᱮᱠᱚ ᱢᱮᱱᱫᱟ, ᱚᱱᱟ ᱴᱩᱰᱟᱹᱜ ᱫᱚ ᱚᱠᱟ ᱠᱷᱚᱱ ᱟᱹᱜᱩᱭᱮᱫᱟ? ᱱᱚᱣᱟ ᱴᱩᱰᱟᱹᱜ ᱫᱚ ᱚᱠᱟ ᱫᱮᱵᱽᱱᱟᱜᱽᱨᱤ ᱞᱤᱯᱤ ᱠᱟᱱᱟ, ᱴᱩᱰᱟᱹᱜ ᱢᱟ ᱵᱟᱹᱱᱩᱜ, ᱥᱮ ᱨᱳᱢᱟᱱ ᱞᱤᱯᱤ ᱨᱮᱦᱚᱸ ᱴᱩᱰᱟᱹᱜ ᱫᱚ ᱵᱟᱹᱱᱩᱜᱼᱟ, ᱱᱚᱣᱟ ᱚᱠᱟ ᱠᱷᱚᱱ ᱟᱹᱜᱩᱭᱮᱫᱟ? ᱱᱚᱣᱟ ᱠᱚ ᱢᱮᱱᱫᱟ᱾ ᱟᱫᱚ ᱩᱱᱠᱩ ᱪᱮᱫ ᱡᱚᱵᱟᱵ ᱮᱢ ᱮᱢᱟ ᱠᱚᱣᱟ? ᱩᱱᱠᱩ ᱠᱚ ᱵᱟᱰᱟᱭᱟ, ᱱᱚᱣᱟ ᱚᱞᱪᱤᱠᱤ ᱢᱟ 1925 ᱨᱮ ᱦᱮᱡ ᱞᱮᱱ, ᱟᱨ ᱫᱮᱵᱽᱱᱟᱜᱽᱨᱤ ᱟᱨ ᱨᱳᱢᱟᱱ ᱫᱚ 1925 ᱠᱷᱚᱱ ᱞᱟᱦᱟ ᱠᱷᱚᱱ ᱢᱮᱱᱟᱜᱼᱟ᱾ ᱟᱨ ᱚᱱᱟ ᱥᱚᱸᱜᱮ ᱱᱚᱣᱟ ᱴᱩᱰᱟᱹᱜ ᱦᱚᱸ ᱢᱮᱱᱟᱜᱼᱟ᱾ ᱚᱱᱟ ᱨᱮᱭᱟᱜ ᱢᱚᱛᱞᱚᱵ ᱠᱟᱱᱟ, ᱚᱞᱪᱤᱠᱤ ᱣᱟᱞᱟ ᱫᱚ ᱢᱩ ᱴᱩᱰᱟᱹᱜ, ᱜᱟᱹᱦᱞᱟᱹ ᱴᱩᱰᱟᱹᱜ, ᱨᱮᱞᱟ ᱯᱷᱟᱨᱠᱟ, ᱚᱦᱚᱫ ᱫᱚ ᱚᱦᱚᱫ ᱪᱷᱟᱰᱟ, ᱚᱱᱟ ᱫᱚ ᱱᱚᱣᱟ ᱨᱳᱢᱟᱱ ᱟᱨ ᱫᱮᱵᱽᱱᱟᱜᱽᱨᱤ ᱠᱚ ᱠᱩᱢᱵᱽᱲᱩ ᱠᱟᱜᱼᱟ᱾ ᱪᱮᱫ ᱛᱨᱩᱴᱤ ᱢᱮᱱᱟᱜᱼᱟ, ᱛᱨᱩᱴᱤ ᱵᱟᱝ ᱞᱟᱹᱭ ᱠᱟᱛᱮᱫ ᱞᱟᱹᱭ ᱫᱟᱭ ᱡᱮ ᱠᱩᱢᱵᱽᱲᱩ ᱠᱟᱛᱮᱫ ᱠᱚ ᱤᱫᱤ ᱠᱟᱫᱟ᱾ ᱛᱤᱱᱟᱹᱜ ᱵᱟᱞᱟᱠᱟ ᱮᱝᱲᱟᱝ ᱠᱟᱱᱟ, ᱟᱹᱰᱤ ᱵᱷᱚᱠᱚ ᱮᱝᱲᱟᱝ᱾ ᱥᱟᱞᱟ, ᱯᱷᱳᱱ ᱯᱮ, ᱤᱧᱟᱹᱜ ᱨᱮ ᱯᱷᱳᱱ ᱯᱮ ᱥᱮ, ᱜᱟᱞᱢᱟᱨᱟᱣ ᱦᱩᱭᱩᱜᱼᱟ᱾ ᱛᱤᱱᱟᱹᱜ ᱫᱚᱢ ᱢᱮᱱᱟᱜ ᱛᱟᱯᱮ, ᱛᱤᱱᱟᱹᱜ ᱯᱮ ᱢᱟᱥᱴᱟᱨ ᱠᱟᱱᱟ, ᱯᱚᱱᱰᱤᱛ ᱠᱟᱱᱟ, ᱤᱧ ᱯᱷᱳᱱᱟᱹᱧ ᱯᱮ, ᱤᱧ ᱯᱷᱳᱱ ᱯᱮ ᱱᱚᱣᱟ ᱱᱟᱢᱵᱟᱨ ᱨᱮ, ᱤᱧᱟᱹᱜ ᱱᱟᱢᱵᱟᱨ ᱢᱮᱱᱟᱜ ᱛᱚ, ᱧᱮᱞ ᱯᱮ ᱤᱧᱟᱹᱜ ᱪᱮᱱᱮᱞ ᱨᱮ᱾ ᱚᱱᱟ ᱨᱮ ᱯᱷᱳᱱ ᱯᱮ ᱥᱮ, ᱛᱤᱱᱟᱹᱜ ᱯᱮ ᱯᱚᱱᱰᱤᱛ ᱠᱟᱱᱟ, ᱠᱟᱹᱴᱤᱡ ᱤᱧ ᱜᱟᱞᱢᱟᱨᱟᱣ ᱯᱮ ᱥᱟᱞᱟᱜ᱾ ᱩᱱᱟᱹᱜ ᱯᱮ ᱚᱞᱚᱜ ᱯᱟᱲᱦᱟᱣ ᱠᱟᱛᱮ ᱴᱟᱠᱟ ᱯᱚᱭᱥᱟ ᱫᱷᱚᱱ ᱫᱚᱣᱞᱚᱛ ᱛᱮᱯᱮ ᱮᱱᱮᱡ ᱫᱷᱟᱱᱮᱡ ᱠᱟᱱᱟ, ᱟᱨ ᱯᱮ ᱡᱷᱚᱛᱚ ᱯᱮ ᱦᱤᱲᱤᱧ ᱪᱟᱵᱟᱣ ᱠᱟᱫᱟ᱾ ᱵᱩᱫᱽᱫᱷᱤ ᱜᱮᱭᱟᱱ ᱫᱚ ᱵᱟᱹᱱᱩᱜ ᱛᱟᱯᱮᱭᱟ ᱵᱚᱦᱚᱜ ᱨᱮ, ᱥᱩᱫᱷᱩ ᱜᱩᱨᱤᱡ ᱥᱩᱫᱷᱩ ᱢᱮᱱᱟᱜ ᱛᱟᱯᱮᱭᱟ᱾ ᱴᱟᱠᱟ ᱯᱚᱭᱥᱟ ᱞᱳᱵᱷ ᱞᱟᱞᱚᱪ ᱛᱮᱯᱮ ᱯᱮᱨᱮᱡ ᱪᱟᱵᱟᱣ ᱠᱟᱱᱟ᱾ ᱛᱚ ᱢᱮᱱ ᱠᱟᱛᱷᱟ ᱦᱩᱭᱩᱜ ᱠᱟᱱᱟ, ᱡᱟᱦᱟᱸ ᱵᱮᱱ ᱢᱮᱱ ᱦᱚᱪᱚᱭᱮᱫᱟ ᱡᱮ ᱱᱚᱣᱟ ᱠᱩᱢᱵᱽᱲᱩ ᱠᱟᱛᱮᱫ ᱠᱚ ᱟᱹᱜᱩ ᱠᱟᱫᱟ, ᱛᱟᱦᱚᱞᱮ ᱟᱵᱮᱱᱟᱜ ᱯᱷᱚᱞᱴ ᱫᱚ ᱵᱟᱝ ᱵᱮᱱ ᱞᱟᱹᱭ ᱫᱟᱲᱮᱭᱟᱫᱟ ᱪᱤᱠᱤ ᱥᱮ ᱥᱠᱨᱤᱯᱴ ᱨᱮᱱᱟᱜ ᱫᱚ᱾ ᱟᱨ ᱮᱴᱟᱜ ᱥᱮᱫ ᱟᱨᱚ ᱵᱮᱱ ᱫᱳᱥ ᱛᱮᱵᱮᱱ, ᱦᱟᱱᱛᱮ ᱜᱤᱫᱽᱨᱟᱹ ᱥᱮᱫ ᱵᱮᱱ ᱫᱳᱥ ᱠᱮᱫᱟ ᱮᱱᱟᱱ, ᱟᱨ ᱱᱤᱛᱚᱜ ᱟᱨᱚ ᱵᱮᱱ ᱞᱟᱹᱭᱫᱟ ᱡᱮ ᱠᱩᱢᱵᱽᱲᱩ ᱠᱟᱛᱮᱫ ᱠᱚ ᱟᱹᱜᱩ ᱠᱟᱫᱟ᱾ ᱛᱤᱱᱟᱹᱜ ᱯᱮ ᱞᱟᱹᱭᱟ ᱟᱯᱮ, ᱛᱤᱱᱟᱹᱜ ᱯᱮ ᱞᱟᱹᱭᱟ, ᱛᱤᱱᱟᱹᱜ ᱞᱮ ᱥᱚᱡᱽᱡᱚ ᱠᱟᱛᱮ ᱞᱮ ᱛᱟᱦᱮᱱᱟ? ᱛᱚ ᱟᱞᱮᱨᱮᱱ ᱦᱚᱲ ᱠᱚ ᱛᱮᱭᱟᱨᱚᱜ ᱠᱟᱱᱟ, ᱟᱥᱛᱮ ᱟᱥᱛᱮ ᱠᱚ ᱛᱮᱭᱟᱨᱚᱜ ᱠᱟᱱᱟ᱾ ᱛᱚ ᱚᱱᱟ ᱣᱮᱴ ᱨᱮ ᱛᱟᱦᱮᱱ ᱯᱮ ᱟᱯᱮ᱾ ᱟᱞᱮᱭᱟᱜ ᱫᱚ ᱢᱤᱫᱴᱮᱱ ᱜᱮᱞᱮ ᱮᱴᱮᱠᱟ, ᱢᱤᱫᱴᱮᱱ ᱜᱮ ᱟᱞᱮ ᱫᱚ ᱟᱜ ᱥᱟᱨ ᱪᱟᱞᱟᱜ ᱛᱟᱞᱮᱭᱟ, ᱚᱱᱟ ᱥᱟᱨ ᱠᱷᱚᱱᱟᱜ ᱜᱮ ᱮᱠᱫᱚᱢ ᱥᱤᱱ ᱥᱮᱥ᱾ ᱟᱞᱮ ᱫᱚ ᱱᱚᱝᱠᱟ ᱫᱚ ᱦᱤᱨᱳᱜᱤᱨᱤ ᱵᱟᱞᱮ ᱩᱫᱩᱜ ᱵᱟᱲᱟᱭᱟ᱾ ᱡᱚᱠᱷᱚᱱ ᱞᱮ ᱡᱟᱦᱟᱱᱟᱜ ᱡᱤᱱᱤᱥ ᱞᱮ ᱠᱚᱨᱟᱣᱟ, ᱛᱚ ᱯᱩᱨᱟᱹ ᱮᱠᱫᱚᱢ ᱱᱤᱥᱩᱱ ᱪᱟᱵᱟᱜᱼᱟ ᱯᱩᱨᱟᱹ ᱮᱠᱫᱚᱢ ᱚᱸᱰᱮ ᱫᱚ᱾ ᱚᱱᱮ ᱚᱱᱠᱟ ᱥᱮᱛᱟ ᱥᱮ ᱠᱩᱛᱛᱟ ᱦᱟᱨ ᱴᱟᱭᱤᱢ ᱠᱚ ᱵᱷᱳᱜ ᱵᱟᱲᱟᱭᱟᱠᱚ, ᱩᱱᱠᱩ ᱫᱚ ᱥᱚᱵ ᱥᱚᱢᱚᱭ ᱠᱚ ᱵᱷᱳᱜ ᱵᱟᱲᱟᱭᱟ, ᱠᱤᱱᱛᱩ ᱥᱮᱨ ᱫᱚ ᱪᱩᱯᱪᱟᱯᱮ ᱛᱟᱦᱮᱱᱟ᱾ ᱟᱨ ᱥᱮᱨ ᱡᱚᱠᱷᱚᱱᱮ ᱫᱟᱦᱟᱲᱟ, ᱥᱮᱛᱟ ᱢᱮᱛᱟ ᱡᱚᱛᱚ ᱠᱚ ᱚᱱᱟ ᱫᱟᱦᱟᱲ ᱟᱸᱡᱚᱢ ᱛᱮᱜᱮ ᱠᱚ ᱯᱷᱩᱴᱟᱹᱣ ᱵᱟᱲᱟᱜᱼᱟ᱾ ᱚᱱᱮ ᱚᱱᱠᱟ, ᱚᱱᱮ ᱚᱱᱠᱟ ᱟᱯᱮ ᱚᱵᱚᱥᱛᱷᱟ ᱦᱩᱭᱩᱜ ᱛᱟᱯᱮᱭᱟ᱾ ᱥᱟᱵᱫᱷᱟᱱᱚᱜ ᱯᱮ ᱱᱤᱛᱚᱜ ᱦᱚᱸ, ᱱᱚᱣᱟ ᱠᱚ ᱵᱚᱱᱫ ᱯᱮ, ᱱᱚᱝᱠᱟᱱᱟᱜ ᱠᱟᱛᱷᱟ ᱠᱚ ᱞᱟᱹᱭ ᱵᱚᱱᱫ ᱯᱮ᱾